ᱥᱟᱱᱟᱢ ᱥᱮᱞᱮᱫ ᱡᱚᱦᱟᱨ, ᱤᱧ ᱥᱟᱨᱱᱟ ᱫᱷᱚᱨᱚᱢ ᱪᱮᱞᱟ ᱠᱟᱹᱱᱟᱹᱧ᱾ ᱢᱟ ᱤᱧ ᱞᱟᱹᱭᱮᱫ ᱛᱟᱵᱚᱱᱟ ᱦᱤᱛᱟᱹᱞ ᱠᱷᱚᱱ᱾ ᱦᱤᱛᱟᱹᱞ ᱫᱚ ᱟᱵᱚᱣᱟᱜ ᱫᱷᱚᱨᱚᱢ ᱜᱨᱚᱱᱛᱷᱚ ᱠᱟᱱ, ᱯᱚᱛᱚᱵ ᱠᱟᱱ, ᱥᱟᱱᱛᱟᱲ ᱠᱚᱣᱟᱜ, ᱟᱹᱫᱤᱢ ᱡᱟᱹᱛᱤ ᱠᱷᱮᱨᱣᱟᱲ ᱵᱚᱝᱥᱚ ᱠᱚᱣᱟᱜ᱾ ᱢᱟ ᱞᱟᱹᱭᱮᱫ ᱛᱟᱵᱚᱱᱟ ᱚᱞᱪᱤᱠᱤ ᱛᱮ, ᱟᱹᱣᱲᱤ ᱜᱮ ᱪᱮᱬᱮ ᱠᱚ ᱨᱟᱹᱲ ᱮᱫ, ᱚᱱᱟ ᱟᱸᱡᱚᱢ ᱛᱮ ᱩᱱᱠᱩ ᱛᱮᱡ ᱯᱟᱹᱨᱤ ᱠᱚ ᱯᱟᱹᱨᱤ ᱟᱫᱚ ᱟᱢᱮᱢ ᱢᱮᱛᱟᱫ ᱠᱚ᱾ ᱛᱮᱦᱮᱧ ᱫᱚ ᱥᱟᱹᱜᱩᱱ ᱢᱟᱦᱟ ᱠᱟᱱ, 14 ᱟᱥᱟᱲ ᱵᱚᱸᱜᱟ ᱢᱩᱞᱩᱜ ᱠᱟᱱ᱾ ᱥᱟᱨᱱᱟ ᱫᱷᱚᱨᱚᱢ ᱦᱤᱛᱟᱹᱞᱮ ᱢᱟᱨᱟᱝ ᱵᱩᱨᱩ ᱦᱤᱨᱤᱞᱮ᱾ ᱤᱧ ᱫᱚᱧ ᱪᱮᱞᱟ ᱠᱟᱱᱟ, ᱤᱧ ᱢᱟᱧ ᱯᱨᱚᱪᱟᱨᱮᱫ᱾ ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ, ᱮᱸᱜᱟᱧ ᱠᱚ ᱟᱹᱯᱩᱧ ᱠᱚ᱾ ᱤᱧᱟᱹᱜ ᱠᱚᱱᱴᱟᱠᱴ ᱱᱚᱢᱵᱚᱨ 7363039995, ᱳᱭᱮᱥᱴ ᱵᱮᱝᱜᱚᱞ, ᱵᱮᱝᱜᱚᱞ ᱯᱚᱱᱚᱛ ᱠᱷᱚᱱᱟᱜ ᱤᱧ ᱢᱮᱱᱮᱫ ᱛᱟᱵᱚᱱᱟ᱾ ᱜᱩᱨᱩ ᱜᱚᱢᱠᱮ ᱫᱚ ᱥᱟᱨᱱᱟ ᱫᱷᱚᱨᱚᱢ ᱜᱩᱨᱩ ᱠᱟᱱᱟᱭ᱾ ᱢᱟᱧ ᱞᱟᱹᱭᱮᱫ ᱛᱟᱵᱚᱱᱟ, ᱚᱞᱪᱤᱠᱤ ᱨᱮᱜᱮ ᱥᱟᱱᱟᱢᱟᱜ ᱡᱩᱠᱛᱤ ᱵᱩᱨᱛᱤ ᱢᱮᱱᱟᱜ ᱟᱠᱟᱫ᱾ ᱥᱟᱨᱱᱟ ᱫᱷᱚᱨᱚᱢ ᱦᱤᱛᱟᱹᱞᱮ ᱢᱟᱨᱟᱝ ᱵᱩᱨᱩ ᱦᱤᱨᱤᱞᱮ᱾ ᱡᱚᱦᱟᱨ ᱥᱟᱱᱟᱢ ᱮᱸᱜᱟᱧ ᱠᱚ ᱟᱹᱯᱩᱧ ᱠᱚ, ᱡᱟᱦᱟᱸ ᱠᱚᱨᱮ ᱮᱛᱚᱢ ᱠᱚᱧᱮ ᱥᱟᱢᱟᱝ ᱯᱟᱪᱷᱮ ᱞᱮᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱱᱟᱢ ᱥᱮᱞᱮᱫ ᱡᱚᱦᱟᱨ ᱮᱸᱜᱟᱧ ᱠᱚ ᱟᱹᱯᱩᱧ ᱠᱚ᱾